ᱛᱚᱵᱮ ᱜᱟᱛᱮ ᱠᱚ, ᱡᱚᱛᱚ ᱠᱚᱜᱮ ᱡᱚᱦᱟᱨ᱾ ᱟᱨ ᱱᱚᱜᱼᱚ ᱱᱚᱝᱠᱟ ᱤᱧ ᱢᱟ ᱥᱟᱹᱨᱫᱤ ᱮᱠᱡᱟᱢ ᱨᱤᱧ ᱛᱟᱦᱮᱸ ᱞᱮᱱᱟ, ᱛᱮᱦᱮᱧ ᱜᱮ ᱛᱤᱧ ᱮᱠᱡᱟᱢ ᱪᱟᱵᱟᱭᱮᱱᱟ᱾ ᱟᱫᱚ ᱛᱮᱦᱮᱧ ᱮᱠᱡᱟᱢ ᱪᱟᱵᱟᱭᱮᱱᱟ ᱟᱨ ᱱᱟᱛᱮ ᱟᱵᱚᱣᱟᱜ ᱢᱟ ᱮᱠᱡᱟᱢ ᱱᱳᱴᱤᱥ ᱠᱷᱚᱱ ᱢᱟᱲᱟᱝ ᱨᱮᱢᱟ ᱯᱨᱳᱜᱨᱟᱢ ᱱᱳᱴᱤᱥ ᱦᱤᱡᱩᱜᱼᱟ᱾ ᱟᱫᱚ ᱱᱳᱴᱤᱥ ᱛᱟᱞᱮ ᱦᱮᱡ ᱜᱚᱫ ᱟᱠᱟᱱᱟ ᱪᱮᱫ ᱪᱮ ᱛᱮᱦᱮᱧ ᱟᱹᱫᱤᱵᱟᱹᱥᱤ ᱢᱮᱞᱟ ᱨᱮᱱᱟᱜ ᱢᱩᱪᱟᱹᱫ ᱫᱤᱱ ᱠᱟᱱᱟ᱾ ᱟᱫᱚ ᱩᱱᱟᱹᱜ ᱫᱤᱱ ᱢᱟ ᱚᱠᱟᱨᱮ ᱥᱚᱢᱚᱭ ᱦᱚᱸ ᱵᱟᱭ ᱧᱟᱢ ᱞᱮᱱᱟ, ᱮᱠᱡᱟᱢ ᱠᱚ ᱪᱟᱹᱞᱩ ᱟᱠᱟᱱ ᱫᱚ, ᱚᱱᱟ ᱞᱟᱹᱜᱤᱫ ᱫᱟᱬᱟ ᱦᱚᱸ ᱵᱟᱞᱮ ᱫᱟᱬᱟ ᱫᱟᱲᱮᱭᱟᱜ ᱠᱟᱱᱟ᱾ ᱟᱫᱚ ᱛᱮᱦᱮᱧ ᱫᱚᱞᱮ ᱢᱮᱱᱮᱫᱼᱟ ᱟᱹᱫᱤᱵᱟᱹᱥᱤ ᱢᱮᱞᱟ ᱥᱮᱫ ᱞᱮ ᱥᱮᱱ ᱦᱤᱡᱩᱜᱼᱟ᱾ ᱛᱚᱵᱮ ᱛᱮᱦᱮᱧᱟᱜ ᱵᱷᱤᱰᱤᱭᱳ ᱫᱚ ᱱᱟᱦᱟᱜ ᱟᱹᱰᱤ ᱠᱚᱰᱟ ᱦᱩᱭᱩᱜᱼᱟ, ᱟᱹᱰᱤ ᱢᱟᱱᱮ ᱤᱱᱴᱟᱨᱮᱥᱴᱤᱝ ᱦᱩᱭᱩᱜᱼᱟ᱾ ᱟᱨ ᱛᱮᱦᱮᱧ ᱟᱞᱮᱭᱟᱜ ᱨᱩᱯ ᱨᱚᱝ ᱧᱮᱞ ᱛᱮ ᱱᱟᱦᱟᱜ ᱟᱯᱮ ᱦᱚᱸᱯᱮ ᱢᱮᱱᱟ ᱪᱮ ᱵᱟᱝᱟ, ᱡᱩᱫᱤ ᱠᱚᱲᱟ ᱯᱮ ᱦᱩᱭ ᱠᱚᱜᱼᱟ ᱮᱱᱠᱷᱟᱱ ᱱᱚᱜᱼᱚ ᱱᱚᱝᱠᱟ ᱦᱩᱭ ᱠᱚᱜᱼᱟ ᱦᱩᱱᱟᱹᱝ ᱟᱞᱮ ᱞᱮᱠᱟ, ᱢᱟᱱᱮ ᱩᱱᱟᱹᱜ ᱵᱤᱱᱫᱟᱥ, ᱩᱱᱟᱹᱜ ᱢᱚᱥᱛᱤ᱾ ᱜᱟᱛᱮ ᱠᱚ, ᱵᱷᱟᱥᱚᱱ ᱠᱚᱫᱚ ᱤᱱᱟᱹᱜ ᱵᱚᱱ ᱵᱷᱟᱥᱚᱱᱟ, ᱦᱟᱯᱮ ᱩᱛᱩ ᱠᱚᱦᱚᱸ ᱵᱟᱹᱞᱤᱧ ᱩᱛᱩᱭᱟ ᱱᱤᱛᱚᱜ ᱫᱚ᱾ ᱱᱚᱜᱼᱚ ᱱᱚᱣᱟ ᱢᱤᱠᱥᱪᱟᱨ ᱤᱧ ᱟᱹᱜᱩ ᱧᱚᱜ ᱠᱮᱭᱟ, ᱱᱚᱣᱟ ᱢᱤᱠᱥᱪᱟᱨ ᱜᱮ ᱫᱮᱞᱟ ᱯᱮᱸᱭᱟᱡᱽ ᱠᱚ ᱵᱤᱞᱟᱹᱛᱤ ᱠᱚ ᱥᱟᱞᱟᱜ ᱢᱮᱥᱟ ᱠᱟᱛᱮ ᱵᱚᱱ ᱯᱟᱹᱜᱩᱨ ᱜᱚᱫ ᱞᱮᱜᱮ, ᱛᱟᱯᱚᱨᱮ ᱵᱚᱱ ᱚᱰᱚᱠ ᱩᱛᱟᱹᱨᱚᱜᱼᱟ ᱟᱵᱚ ᱟᱹᱫᱤᱵᱟᱹᱥᱤ ᱢᱮᱞᱟ᱾ ᱜᱟᱛᱮ ᱠᱚ, ᱟᱫᱷᱟ ᱟᱫᱷᱟᱧ ᱥᱟᱯᱲᱟᱣ ᱟᱠᱟᱱᱟ ᱟᱨ ᱫᱩᱲᱩᱵ ᱧᱚᱜ ᱠᱟᱹᱱᱟᱹᱧ ᱱᱤᱛᱚᱜ ᱜᱚᱰᱟ ᱥᱮᱫ ᱨᱮ, ᱟᱨ ᱦᱟᱯᱮ ᱯᱟᱨᱴᱤ ᱠᱚ ᱛᱟᱞᱮ ᱠᱚ ᱦᱮᱡ ᱤᱫᱤᱜ ᱠᱟᱱᱟ᱾ ᱟᱨ ᱜᱟᱛᱮ ᱠᱚ, ᱟᱹᱞᱤᱧ ᱫᱚ ᱯᱷᱟᱭᱱᱟᱞ ᱱᱤᱛᱚᱜ ᱞᱤᱧ ᱞᱚᱜᱚᱱ ᱩᱛᱟᱹᱨ ᱟᱠᱟᱱᱟ, ᱦᱮᱸ ᱥᱮ᱾ ᱟᱨ ᱮᱱᱟᱝ ᱡᱟᱦᱟᱸ ᱵᱷᱟᱹᱜᱽᱱᱟᱹᱭ ᱞᱟᱹᱭ ᱟᱠᱟᱫ ᱯᱮ ᱛᱟᱵᱚᱱ ᱯᱨᱳᱜᱨᱟᱢ ᱚᱠᱟᱨᱮ ᱦᱮᱱᱟᱜᱼᱟ, ᱛᱚ ᱚᱸᱰᱮ ᱱᱟᱜ ᱞᱤᱧ ᱥᱮᱱᱚᱜ ᱠᱟᱱᱟ᱾ ᱟᱨ ᱵᱷᱟᱹᱜᱽᱱᱟᱹ ᱛᱟᱹᱞᱤᱧ ᱱᱤᱛᱚᱜ ᱨᱩᱢ ᱞᱚᱠᱚᱨ ᱨᱮ ᱵᱮᱥᱛᱚ ᱠᱟᱱᱟᱭ᱾ ᱛᱚ ᱪᱮᱫ ᱞᱮᱠᱟ, ᱦᱩᱭ ᱠᱮᱜ ᱟᱢ ᱛᱚ? ᱦᱮᱸ, ᱦᱩᱭ ᱠᱟᱫᱟ᱾ ᱵᱟᱥ᱾ ᱛᱚ ᱟᱞᱮ ᱢᱟ ᱱᱤᱛᱚᱜ ᱞᱮ ᱥᱮᱴᱮᱨ ᱪᱟᱵᱟ ᱩᱛᱟᱹᱨ ᱠᱟᱱᱟ᱾ ᱛᱚ ᱜᱟᱛᱮ ᱠᱚ, ᱟᱞᱮ ᱯᱷᱟᱭᱱᱟᱞ ᱱᱤᱛᱚᱜ ᱵᱷᱤᱛᱨᱤ ᱨᱮᱞᱮ ᱵᱚᱞᱚ ᱩᱛᱟᱹᱨ ᱟᱠᱟᱱᱟ, ᱦᱮᱸ ᱥᱮ᱾ ᱟᱨ ᱧᱮᱞ ᱫᱟᱲᱮᱭᱟᱜ ᱠᱟᱱᱟ ᱯᱮ, ᱟᱨ ᱟᱞᱮ ᱢᱟ ᱟᱹᱰᱤ ᱥᱟᱺᱜᱤᱧ ᱞᱮ ᱦᱮᱡ ᱟᱠᱟᱱᱟ᱾ ᱛᱚ ᱮ ᱜᱚ, ᱪᱮᱞᱮ ᱱᱚᱛᱮ ᱢᱟᱥᱮ ᱛᱟᱵᱚᱱ, ᱚ ᱜᱚ ᱠᱚᱲᱟ, ᱢᱟᱥᱮ ᱛᱟᱵᱚᱱ ᱱᱚᱛᱮ ᱦᱤᱡᱩᱜ ᱯᱮ᱾ ᱢᱩᱪᱟᱹᱫ ᱫᱤᱱ ᱠᱟᱱᱟ᱾ ᱟᱨ ᱧᱮᱞ ᱞᱮᱯᱮ ᱟᱞᱮ ᱨᱮᱱ ᱱᱩᱱᱟᱹᱜ ᱦᱚᱲ ᱞᱮ ᱦᱮᱡ ᱟᱠᱟᱱᱟ ᱟᱹᱫᱤᱵᱟᱹᱥᱤ ᱢᱮᱞᱟ᱾ ᱫᱮᱞᱟ ᱥᱮ ᱥᱩᱨ ᱠᱷᱚᱱ ᱵᱚᱱ ᱧᱮᱞᱟ ᱛᱚ᱾ ᱫᱮᱞᱟ ᱥᱩᱨ ᱥᱮᱫ ᱥᱮᱱ᱾ ᱵᱤᱱ ᱛᱚ ᱟᱹᱵᱤᱱ? ᱦᱚᱸ, ᱮᱠᱫᱚᱢ, ᱮᱠᱫᱚᱢ, ᱮᱠᱫᱚᱢ᱾ ᱧᱮᱞᱚᱜ ᱠᱟᱱ ᱜᱮᱭᱟᱞᱤᱧ ᱯᱟᱞᱮ ᱛᱚ᱾ ᱞᱟᱭᱤᱴ ᱠᱚ ᱞᱟᱜᱟᱣ ᱟᱠᱟᱱ ᱛᱚ ᱩᱱᱟᱹᱜ ᱜᱟᱱ ᱫᱚ᱾ ᱪᱮᱫ ᱠᱚ ᱪᱮᱠᱟᱭᱟ? ᱠᱩᱞᱤ ᱜᱮ ᱠᱩᱞᱤ ᱵᱤᱱ᱾ ᱠᱩᱞᱤ ᱢᱮᱥᱮ ᱢᱟ, ᱞᱟᱡᱟᱜ ᱠᱟᱱᱟ ᱯᱮ? 5 ᱴᱟᱠᱟ ᱠᱟᱛᱮ ᱵᱚᱱ ᱡᱚᱢᱟ᱾ ᱨᱮᱸᱜᱮᱡ ᱦᱚᱲ ᱠᱟᱱᱟ ᱵᱚᱱ ᱪᱮ ᱟᱵᱚ ᱫᱚ᱾ ᱯᱩᱭᱥᱟᱹ ᱵᱟᱹᱱᱩᱜ, 5 ᱴᱟᱠᱟ᱾ ᱛᱤᱱᱟᱹᱜ ᱢᱮᱱᱮ? 5 ᱴᱟᱠᱟ᱾ ᱠᱤᱨᱤᱧ ᱢᱮᱭᱟ᱾ ᱢᱤᱫᱴᱟᱝ 5 ᱴᱟᱠᱟ᱾ ᱠᱤᱨᱤᱧ ᱢᱮ ᱥᱮ᱾ ᱚᱸᱰᱮ ᱵᱟᱠᱷᱟᱱ 10 ᱴᱟᱠᱟ᱾ 10 ᱴᱟᱠᱟ᱾ ᱟᱞᱮ ᱫᱚᱢᱮ ᱨᱮᱸᱜᱮᱡ ᱦᱚᱲ᱾ ᱛᱚ ᱜᱟᱛᱮ ᱠᱚ, ᱟᱞᱮ ᱯᱮ ᱧᱮᱞᱮᱫ ᱞᱮᱭᱟ ᱛᱚ, ᱦᱚᱲ ᱛᱤᱱᱟᱹᱜ? ᱢᱤᱫ ᱦᱚᱲ, ᱵᱟᱨ ᱦᱚᱲ, ᱯᱮ ᱦᱚᱲ, ᱯᱩᱱ ᱦᱚᱲ, ᱢᱚᱬᱮ ᱦᱚᱲ᱾ ᱢᱚᱬᱮ ᱦᱚᱲ ᱟᱞᱮ ᱟᱨ ᱱᱚᱜᱼᱚᱭ ᱵᱟᱨᱭᱟ ᱞᱮ ᱠᱤᱨᱤᱧ ᱠᱮᱜᱼᱟ᱾ ᱢᱚᱬᱮ ᱦᱚᱲ ᱛᱮ ᱵᱟᱨᱭᱟ ᱯᱮᱲᱟ᱾ ᱟᱨ ᱯᱩᱭᱥᱟᱹ ᱦᱚᱸ ᱛᱟᱞᱮ ᱠᱚᱢ ᱜᱮᱭᱟ ᱪᱮ? ᱥᱚᱴᱮᱡ ᱦᱚᱲ ᱠᱟᱱᱟᱞᱮ᱾ ᱨᱮᱸᱜᱮᱡ ᱦᱚᱲ ᱫᱚ᱾ ᱪᱚᱭᱮᱥ, ᱪᱚᱭᱮᱥ, ᱪᱚᱭᱮᱥ᱾ ᱦᱟᱯᱮ, ᱦᱟᱯᱮ, ᱪᱚᱭᱮᱥ, ᱪᱚᱭᱮᱥ, ᱪᱚᱭᱮᱥ᱾ ᱟᱹᱰᱤ ᱮᱠ ᱱᱚᱢᱵᱚᱨ ᱵᱩᱡᱷᱟᱹᱜ ᱠᱟᱱᱟ᱾ ᱴᱷᱤᱠ ᱵᱩᱡᱷᱟᱹᱣ ᱠᱮᱫᱟ? 10 ᱴᱟᱠᱟ ᱨᱮ ᱢᱚᱬᱮ ᱦᱚᱲ ᱞᱮ ᱡᱚᱢ ᱠᱮᱫ᱾ ᱦᱮᱸ᱾ ᱱᱚᱣᱟ ᱠᱚ ᱦᱩᱭᱩᱜ ᱠᱟᱱᱟ ᱞᱟᱹᱰᱩ, ᱛᱮᱦᱮᱧᱟᱜ ᱞᱟᱹᱰᱩ᱾ ᱞᱟᱹᱰᱩ ᱮᱦᱚᱵ ᱮᱛᱚᱦᱚᱵ ᱡᱚᱢ ᱛᱟᱞᱮ᱾ ᱤᱧ ᱢᱮᱱᱮᱫ ᱟᱵᱚᱣᱟᱜ ᱢᱟ ᱠᱤᱨᱤᱧ ᱨᱮᱱᱟᱜ ᱫᱟᱲᱮ ᱦᱚᱸ ᱛᱟᱵᱚᱱ ᱵᱟᱹᱱᱩᱜᱼᱟ᱾ ᱟᱵᱚ ᱫᱚ ᱠᱷᱟᱹᱞᱤ ᱵᱚᱱ ᱧᱮᱞ ᱵᱟᱲᱟᱭᱟ ᱟᱨ ᱵᱚᱱ ᱨᱩᱣᱟᱹᱲᱟ᱾ ᱚᱠᱚᱭ ᱠᱚ ᱛᱟᱵᱚᱱ ᱵᱟᱯᱮ ᱦᱮᱡ ᱫᱟᱲᱮᱭᱟᱜ ᱠᱟᱱᱟ, ᱥᱯᱮᱥᱟᱞ ᱩᱱᱠᱩ᱾ ᱮ ᱜᱚ, ᱯᱩᱭᱥᱟᱹ ᱜᱮ ᱵᱟᱹᱱᱩᱜᱼᱟ, ᱟᱨ ᱪᱮᱫ ᱮᱢ ᱪᱤᱠᱟᱹᱭᱟ? ᱛᱚᱵᱮ ᱜᱟᱛᱮ ᱠᱚ, ᱟᱨ ᱛᱮᱦᱮᱧᱟᱜ ᱟᱹᱫᱤᱵᱟᱹᱥᱤ ᱢᱮᱞᱟ, ᱛᱮᱦᱮᱧᱟᱜ ᱫᱚ ᱪᱮᱫ, 2024 ᱨᱮᱱᱟᱜ ᱟᱹᱫᱤᱵᱟᱹᱥᱤ ᱢᱮᱞᱟ ᱢᱟ ᱱᱚᱰᱮ ᱜᱮ ᱢᱩᱪᱟᱹᱫ ᱮᱱᱟ᱾ ᱟᱨ ᱟᱞᱮ ᱦᱚᱸ ᱱᱤᱛᱚᱜ ᱞᱮ ᱚᱰᱚᱠ ᱮᱱᱟ᱾ ᱮᱱᱟᱝ 4:30, 5ᱴᱟ ᱞᱮᱠᱟ ᱵᱚᱱ ᱚᱰᱚᱠ ᱞᱮᱱᱟ, ᱵᱟᱡᱮ? ᱦᱳᱭ᱾ ᱱᱤᱛᱚᱜ 10ᱴᱟ ᱩᱛᱟᱹᱨ ᱞᱮ ᱨᱩᱣᱟᱹᱲ ᱠᱟᱱᱟ, 9ᱴᱟ ᱨᱮ ᱪᱟᱵᱟᱭᱮᱱᱟ᱾ ᱱᱟᱥᱛᱟ ᱫᱚ ᱱᱚᱜᱼᱚᱭ ᱴᱟᱭᱤᱢ ᱠᱚ ᱧᱮᱞ ᱯᱮ᱾ 10ᱴᱟ᱾ 10ᱴᱟ᱾ ᱟᱨ ᱱᱤᱛᱚᱜ ᱞᱮ ᱱᱚᱣᱟ ᱠᱚᱨᱮ ᱞᱮ ᱯᱷᱳᱴᱳ ᱵᱟᱲᱟ ᱧᱚᱜ ᱮᱱᱟ, ᱯᱷᱳᱴᱳ ᱵᱟᱲᱟ ᱧᱚᱜ ᱠᱟᱛᱮ ᱱᱤᱛᱚᱜ ᱞᱮ ᱚᱰᱚᱠ ᱮᱱᱟ ᱛᱟᱵᱚᱱ ᱜᱟᱛᱮ ᱠᱚ᱾ ᱟᱨ ᱪᱮᱫ ᱞᱮᱠᱟ ᱵᱤᱱ ᱵᱩᱡᱷᱟᱹᱣ ᱠᱮᱜᱼᱟ ᱟᱹᱫᱤᱵᱟᱹᱥᱤ ᱢᱮᱞᱟ? ᱟᱹᱫᱤᱵᱟᱹᱥᱤ ᱢᱮᱞᱟ ᱠᱟᱛᱮ ᱫᱟᱬᱟ ᱵᱮᱥ ᱜᱮ ᱵᱩᱡᱷᱟᱹᱣ ᱮᱱᱟ, ᱧᱟᱯᱟᱢ ᱠᱟᱛᱮ ᱱᱚᱰᱮ ᱜᱮ ᱦᱚᱲ ᱠᱚ ᱥᱟᱞᱟᱜ ᱟᱨ ᱨᱚᱯᱚᱲ ᱵᱟᱲᱟ ᱦᱩᱭᱱᱟ ᱟᱹᱰᱤ ᱜᱟᱱ ᱦᱚᱲ ᱥᱟᱞᱟᱜ᱾ ᱟᱨ ᱛᱮᱦᱮᱧ ᱫᱚ ᱚᱱᱠᱟ ᱵᱷᱤᱲ ᱵᱟᱭ ᱛᱟᱦᱮᱸ ᱞᱮᱱᱟ, ᱛᱮᱦᱮᱧ ᱫᱚ ᱢᱩᱪᱟᱹᱫ ᱫᱤᱱ ᱠᱟᱱᱟ, ᱟᱞᱮ ᱞᱮ ᱵᱷᱟᱹᱵᱤ ᱞᱮᱫᱟ ᱡᱳᱨ ᱫᱷᱟᱨᱟ ᱵᱷᱤᱲ ᱛᱟᱦᱮᱱᱟ᱾ ᱦᱳᱭ, ᱵᱷᱤᱲ ᱫᱚ ᱛᱟᱦᱮᱸ ᱞᱮᱱᱟ, ᱢᱮᱱᱠᱷᱟᱱ ᱩᱱᱟᱹᱜ ᱫᱚ ᱵᱟᱝᱟ᱾ ᱛᱮᱦᱮᱧ ᱠᱷᱚᱱ ᱡᱟᱹᱥᱛᱤ ᱫᱚ ᱦᱚᱞᱟ ᱛᱟᱦᱮᱸ ᱞᱮᱱᱟ, ᱦᱚᱞᱟ ᱥᱟᱱᱰᱮ ᱛᱟᱦᱮᱸ ᱠᱟᱱᱟ ᱪᱮ, ᱟᱨ ᱪᱷᱩᱴᱤ ᱞᱮᱠᱟᱱ ᱫᱤᱱ ᱢᱟ ᱡᱚᱛᱚ ᱦᱚᱲ ᱜᱮᱵᱚᱱ ᱚᱰᱚᱠ ᱜᱮᱭᱟ ᱥᱚᱢᱚᱭ ᱢᱟ᱾ ᱟᱫᱚ ᱚᱱᱟ ᱦᱤᱥᱟᱹᱵ ᱛᱮ ᱛᱮᱦᱮᱧ ᱚᱯᱮᱠᱷᱟ ᱫᱚ ᱦᱚᱞᱟ ᱡᱟᱹᱥᱛᱤ ᱵᱷᱤᱲ ᱠᱚ ᱛᱟᱦᱮᱸ ᱞᱮᱱᱟ᱾ ᱟᱨ ᱛᱚᱵᱮ ᱟᱨ ᱪᱮᱫ ᱞᱤᱧ ᱢᱮᱱᱟ, ᱤᱱᱟᱹᱜ ᱜᱮ᱾ ᱟᱨ ᱛᱮᱦᱮᱧᱟᱜ ᱱᱚᱣᱟ ᱟᱹᱫᱤᱵᱟᱹᱥᱤ ᱢᱮᱞᱟ ᱵᱞᱚᱜ ᱫᱚ ᱱᱚᱰᱮ ᱜᱮᱵᱚᱱ ᱢᱩᱪᱟᱹᱫᱟ᱾ ᱦᱳᱭ, ᱪᱮᱫ ᱞᱮᱠᱟ? ᱢᱟ ᱛᱚᱵᱮ᱾ ᱢᱟ ᱛᱚᱵᱮ ᱡᱚᱛᱚ ᱠᱚᱜᱮ᱾ ᱧᱟᱯᱟᱢ ᱵᱚᱱ ᱱᱮᱠᱥᱴ ᱵᱞᱚᱜ ᱨᱮ, ᱦᱮᱸ ᱥᱮ? ᱦᱳᱭ, ᱵᱤᱫᱟᱹᱭ ᱡᱚᱦᱟᱨ᱾ ᱵᱤᱫᱟᱹᱭ ᱡᱚᱦᱟᱨ᱾